ᱦᱟᱭ ᱮᱵᱷᱨᱤᱣᱟᱱ, ᱡᱚᱛᱚ ᱠᱚ ᱡᱚᱦᱟᱨ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱤᱦᱤᱧ ᱫᱚ ᱥᱠᱩᱞ ᱪᱷᱩᱴᱤ ᱵᱟᱲᱟᱭᱮᱱᱟ ᱥᱮ, ᱛᱚ ᱦᱩᱫᱤᱥ ᱦᱩᱭᱩᱜ ᱠᱟᱱᱟ ᱛᱚ ᱪᱚᱞᱚ ᱛᱤᱦᱤᱧ ᱫᱚ ᱥᱮᱛᱟᱜ ᱥᱮᱛᱟᱜ ᱵᱞᱚᱜ ᱵᱮᱱᱟᱣ ᱦᱩᱭᱩᱜᱼᱟ᱾ ᱛᱚ ᱚᱱᱟᱜᱮ ᱮᱦᱚᱵ ᱠᱟᱫᱟᱞᱮ ᱛᱤᱦᱤᱧ ᱫᱚ ᱮᱠᱫᱚᱢ ᱦᱟᱱᱮ 8 ᱵᱟᱡᱮ ᱠᱷᱚᱱ ᱵᱞᱚᱜ ᱵᱮᱱᱟᱣ ᱦᱩᱭᱩᱜ ᱠᱟᱱᱟ᱾ ᱟᱨ ᱱᱩᱠᱩ ᱱᱚᱛᱮ ᱨᱮ ᱜᱤᱫᱽᱨᱟᱹ ᱪᱷᱩᱴᱤ ᱤᱭᱟᱹᱛᱮ ᱯᱩᱨᱟᱹ ᱨᱟᱹᱥᱠᱟᱹ ᱨᱮ ᱢᱮᱱᱟᱜ ᱠᱚᱣᱟ᱾ ᱥᱮᱛᱟᱜ ᱥᱮᱛᱟᱜ ᱥᱠᱩᱞ ᱪᱟᱞᱟᱜ ᱛᱮ ᱯᱩᱨᱟᱹ ᱠᱚ ᱟᱥᱠᱮᱛᱚᱜᱼᱟ᱾ ᱠᱭᱟ ᱦᱩᱣᱟ? ᱛᱚ ᱱᱩᱠᱩ ᱛᱩᱨᱟ, ᱱᱩᱠᱩ᱾ ᱟᱨ ᱩᱱᱟᱹᱜ ᱜᱚᱨᱚᱢ ᱟᱹᱭᱠᱟᱹᱜ ᱠᱟᱱᱟ ᱥᱮ, ᱜᱚᱨᱚᱢ ᱫᱚ ᱵᱟᱝ, ᱩᱫᱽᱜᱟᱹᱨ ᱮᱠᱫᱚᱢ ᱱᱤᱭᱟᱹ ᱠᱚᱛᱟ ᱠᱟᱹᱰᱤ ᱩᱫᱽᱜᱟᱹᱨ᱾ ᱟᱨ ᱥᱮᱛᱟᱜ ᱵᱟᱞᱟ ᱠᱟᱹᱢᱤ ᱠᱚᱦᱚᱸ ᱪᱟᱞᱟᱜ ᱠᱟᱱᱟ᱾ ᱟᱨ ᱱᱚᱣᱟ ᱜᱤᱞᱟᱹᱥ ᱫᱚ ᱚᱠᱚᱭᱟᱜ ᱠᱟᱱᱟ ᱪᱮᱫ ᱯᱮ ᱤᱫᱤ ᱠᱟᱫᱟ? ᱟᱨ ᱛᱤᱦᱤᱧ ᱫᱚ ᱵᱟᱹᱵᱩ ᱫᱚ ᱠᱟᱡᱟᱠ ᱩᱫᱽᱜᱟᱹᱨ ᱫᱤ ᱠᱟᱱ ᱛᱟᱞᱮᱭᱟ, ᱚᱱᱟᱛᱮ ᱱᱟᱝᱜᱩ ᱯᱟᱝᱜᱩ ᱠᱟᱱᱟ᱾ ᱟᱨ ᱱᱤᱛᱚᱜ ᱵᱮᱨᱮᱫ ᱵᱟᱲᱟ ᱠᱟᱛᱮ ᱠᱚ ᱡᱤᱨᱟᱹᱣ ᱵᱟᱲᱟ ᱠᱟᱱᱟ᱾ क्या हुआ? हाँ, ऊपर तरफ नहीं पहना है, कल पैंट तो पहने हैं। पता नहीं बेटा, सर्च करेंगे। ᱟᱪᱪᱷᱟ, ᱟᱨ ᱱᱚᱱᱛᱮ ᱨᱮ ᱫᱤᱫᱤ ᱠᱩᱲᱤ ᱫᱚᱭ ᱯᱚᱪᱷᱟᱭᱮᱫ ᱠᱟᱱ ᱛᱟᱞᱮᱭᱟ ᱱᱚᱜᱼᱚᱭ᱾ ᱟᱨ ᱯᱩᱨᱟᱹ ᱤᱧ ᱫᱚ ᱛᱤᱦᱤᱧ ᱫᱚᱧ ᱟᱨᱟᱢ ᱠᱟᱱᱟ, ᱠᱤᱭᱩᱸᱠᱤ ᱦᱮᱡ ᱠᱟᱱᱟᱭ ᱞᱚᱞᱤᱛᱟ ᱫᱤᱫᱤ᱾ ᱟᱨᱦᱚᱸ ᱛᱤᱦᱤᱧ ᱫᱚᱭ ᱪᱟᱞᱟᱜ ᱞᱟᱹᱜᱤᱫ, 2-3 ᱫᱤᱱᱮ ᱦᱩᱭᱱᱟ, ᱫᱟᱹᱛᱟᱹᱱᱤᱜ ᱠᱟᱱᱟᱭ᱾ ᱪᱮᱫ ᱮᱢ ᱪᱤᱠᱟᱹᱜ ᱠᱟᱱᱟ ᱨᱮ ᱫᱟᱹᱛᱟᱹᱱᱤ? ᱵᱨᱟᱥᱚᱜ ᱠᱟᱱᱟᱭ ᱛᱚ, ᱫᱟᱹᱛᱟᱹᱱᱤ ᱦᱩᱭᱱᱟ᱾ ᱟᱨ ᱚᱱᱟᱜᱮ ᱟᱨᱦᱚᱸ ᱤᱧ ᱫᱚᱧ ᱞᱮᱯᱷᱴ ᱨᱟᱭᱤᱴ ᱵᱟᱲᱟᱭ ᱠᱟᱱᱟ ᱛᱤᱦᱤᱧ ᱫᱚ, ᱚᱱᱟᱛᱮᱧ ᱟᱨᱟᱢ ᱠᱟᱱᱟ, ᱩᱱᱤ ᱦᱮᱱᱟᱭ ᱛᱮ᱾ ᱟᱨᱟᱢᱚᱜ ᱦᱩᱭᱩᱜ ᱠᱟᱱᱟ ᱥᱮᱛᱟᱜ ᱥᱮᱛᱟᱜ᱾ ᱫᱤᱫᱤ ᱛᱷᱚᱲᱟ ᱜᱟᱱ ᱵᱟᱭ ᱯᱚᱪᱷᱟ ᱥᱟᱹᱛ ᱠᱟᱜ ᱛᱟᱞᱮᱭᱟ, ᱵᱟᱠᱷᱟᱡ ᱫᱚ ᱥᱟᱹᱛ ᱮᱱ ᱛᱟᱞᱮᱭᱟ᱾ ᱯᱚᱪᱷᱟ ᱣᱟᱞᱟ ᱠᱟᱹᱢᱤ ᱫᱚ ᱤᱧᱟᱹᱜ ᱠᱟᱱᱟ, ᱯᱟᱨ ᱛᱤᱦᱤᱧ ᱫᱚᱧ ᱟᱣᱥᱟᱱ ᱠᱟᱱᱟ, ᱱᱩᱠᱤᱱ ᱦᱮᱱᱟᱜ ᱠᱤᱱ ᱛᱮ᱾ ᱟᱨ ᱚᱲᱟᱜ ᱨᱮᱢᱟ ᱟᱹᱰᱤ ᱨᱟᱸᱜᱟᱣ ᱟᱹᱭᱠᱟᱹᱜ ᱠᱟᱱ ᱯᱟᱝᱠᱷᱟ ᱨᱮᱢᱟ᱾ ᱚᱱᱛᱮ ᱨᱮ ᱵᱟᱹᱵᱩ ᱠᱚᱲᱟ ᱦᱚᱸ ᱩᱫᱽᱜᱟᱹᱨ ᱤᱭᱟᱹᱛᱮ ᱠᱷᱟᱹᱞᱤ ᱜᱮᱧᱡᱤ ᱦᱚᱨᱚᱜ ᱠᱟᱛᱮ ᱜᱮ ᱱᱮᱛᱟᱨ ᱫᱚᱠᱚ ᱛᱟᱦᱮᱱ ᱠᱟᱱᱟ᱾ ᱦᱮᱸ᱾ ᱚᱸᱰᱮ ᱤᱭᱟᱹ ᱦᱟᱛᱟᱣ ᱜᱮ ᱪᱟᱞᱟᱜ ᱢᱮᱥᱮ, ᱠᱷᱤᱨᱟ, ᱠᱷᱤᱨᱟ ᱛᱟᱨᱵᱩᱡᱽ᱾ ᱚᱱᱮ ᱴᱮᱵᱚᱞ ᱥᱮᱫ ᱨᱮ ᱯᱚᱭᱥᱟᱧ ᱫᱚᱦᱚ ᱠᱟᱜᱼᱟ᱾ ᱚᱠᱟ ᱥᱮᱫ ᱧᱮᱞ ᱫᱟᱹᱧ ᱦᱟᱸᱜ ᱠᱚ᱾ ᱱᱚᱣᱟ ᱨᱩᱢ ᱫᱚ ᱜᱟᱡᱟᱲ ᱜᱮ ᱛᱟᱦᱮᱱ ᱛᱟᱞᱮᱭᱟ ᱚᱱᱠᱟ ᱜᱮ᱾ ᱟᱨ ᱦᱚᱸᱜᱼᱚᱭ ᱛᱤᱱᱟᱹᱜ ᱱᱚᱣᱟ ᱫᱚ ᱟᱪᱠᱟᱢ ᱦᱮᱡ ᱞᱮᱱᱠᱷᱟᱱ ᱵᱚᱛᱚᱨᱚᱜᱼᱟ, ᱪᱤᱞᱤ ᱟᱸᱠᱟᱣ ᱠᱟᱱᱟ᱾ ᱚᱱᱮ ᱚᱱᱟ ᱢᱟᱱᱤ ᱯᱞᱟᱱᱴ ᱥᱮ ᱪᱮᱫ ᱫᱟᱨᱮ ᱠᱚ ᱢᱮᱛᱟᱜᱼᱟ, ᱵᱟᱹᱧ ᱵᱟᱲᱟᱭᱟ, ᱚᱱᱟ ᱨᱮᱭᱟᱜ ᱠᱟᱱᱟ, ᱯᱩᱨᱟᱹ ᱞᱟᱹᱴᱩ ᱟᱠᱟᱱ ᱛᱟᱞᱮᱭᱟ᱾ ᱳᱦᱳ᱾ ᱟᱨ ᱱᱚᱜᱼᱚ ᱱᱚᱝᱠᱟ᱾ ᱫᱟᱨᱮ ᱠᱚᱦᱚᱸ ᱵᱟᱞᱮ ᱡᱚᱛᱚᱱᱮᱫ ᱠᱟᱱᱟ, ᱱᱮᱛᱟᱨ ᱫᱚ ᱨᱚᱦᱚᱲᱚᱜ ᱠᱟᱱᱟ᱾ ᱟᱨ ᱚᱱᱟᱜᱤᱧ ᱢᱮᱱᱮᱫ ᱠᱟᱱᱟ ᱦᱟᱸᱜ, ᱵᱟᱯᱞᱟ ᱞᱮ ᱪᱟᱞᱟᱜ ᱞᱟᱹᱜᱤᱫ ᱦᱟᱸᱜ ᱥᱮ, ᱟᱫᱚ ᱦᱟᱸᱜ ᱢᱟ ᱱᱚᱣᱟ ᱫᱟᱨᱮ ᱠᱚᱫᱚ ᱚᱠᱚᱭ ᱪᱚᱭ ᱡᱚᱛᱚᱱ ᱛᱟᱞᱮ, ᱚᱱᱟᱜᱤᱧ ᱦᱩᱫᱤᱥᱮᱫ ᱠᱟᱱᱟ᱾ 4 ᱫᱤᱱ ᱜᱟᱱ ᱢᱟ ᱚᱲᱟᱜ ᱨᱮᱜᱮ ᱞᱮ ᱛᱟᱦᱮᱱᱟ ᱵᱟᱯᱞᱟ ᱤᱭᱟᱹᱛᱮ᱾ ᱠᱟᱨᱚᱱ ᱜᱚᱡ ᱪᱟᱵᱟᱜ ᱛᱟᱞᱮᱭᱟ ᱦᱟᱸᱜ, ᱠᱤᱭᱩᱸᱠᱤ ᱠᱚᱲᱟᱣᱟᱜ ᱵᱟᱯᱞᱟ ᱨᱮ ᱫᱚ ᱟᱭᱢᱟ ᱫᱤᱱ ᱞᱟᱜᱟᱜ ᱠᱟᱱᱟ᱾ ᱟᱹᱞᱤᱧᱟᱜ ᱵᱟᱯᱞᱟ ᱨᱮ ᱤᱧ ᱫᱤᱥᱟᱹᱭᱮᱫ ᱠᱟᱱᱟ ᱥᱮ, ᱟᱹᱞᱤᱧᱟᱜ ᱢᱟ 2 ᱫᱤᱱ ᱨᱮᱜᱮ ᱦᱩᱭ ᱞᱮᱱᱟ᱾ ᱟᱨ ᱠᱚᱲᱟ ᱴᱷᱮᱡ ᱫᱚ ᱟᱭᱢᱟ ᱫᱤᱱ ᱞᱟᱜᱟᱜᱼᱟ᱾ ᱟᱫᱚ ᱠᱚᱲᱟ ᱚᱲᱟᱜ ᱨᱮᱢᱟ ᱮᱱᱛᱮᱫ ᱡᱩᱫᱟᱹ ᱜᱮ ᱪᱟᱞᱟᱜ ᱠᱚ, ᱵᱟᱹᱨᱭᱟᱹᱛᱚᱜ ᱦᱤᱡᱩᱜ ᱠᱚ, ᱚᱱᱮ ᱚᱱᱟ ᱠᱟᱨᱚᱱ ᱛᱮ ᱮᱠᱫᱚᱢ 4 ᱫᱤᱱ ᱩᱛᱟᱹᱨ ᱞᱟᱜᱟᱣ ᱞᱮ ᱠᱟᱱᱟ ᱟᱞᱮ ᱢᱟ᱾ चलो ना रे, क्या कर रहा है? ᱯᱟᱥᱮ ᱱᱩᱠᱤᱱ, ᱱᱩᱠᱤᱱ ᱜᱤᱫᱽᱨᱟᱹ ᱵᱚᱞᱮ ᱟᱸᱡᱚᱢ ᱜᱮ ᱵᱟᱹᱠᱤᱱ ᱟᱸᱡᱚᱢᱮᱫ ᱠᱟᱱ ᱛᱤᱧᱟᱹ᱾ ᱫᱟᱜ ᱟᱹᱜᱩᱭ ᱵᱤᱱ᱾ ᱪᱚᱞᱚ ᱢᱟᱱᱳᱡᱽ, ᱢᱤᱫ ᱡᱷᱚᱜᱽᱲᱟᱜ ᱟᱞᱮ ᱛᱟᱦᱮᱱᱟ ᱟᱞᱮ ᱫᱚ᱾ ᱪᱚᱞᱚ, ᱟᱨ ᱞᱚᱞᱤᱛᱟ ᱫᱤᱫᱤ ᱫᱚ ᱚᱲᱟᱜ ᱮ ᱪᱟᱞᱟᱜ ᱠᱟᱱ ᱛᱟᱞᱮᱭᱟ, ᱟᱨᱦᱚᱸ ᱜᱟᱯᱟᱭ ᱰᱤᱭᱩᱴᱤᱭᱟ ᱚᱱᱟ ᱤᱭᱟᱹᱛᱮ᱾ ᱪᱚᱞᱚ᱾ ᱠᱚᱭᱚᱜᱚᱜ ᱠᱷᱟᱡ ᱫᱚ ᱨᱮ, ऊपर से ᱠᱚᱭᱚᱜᱚᱜ ᱠᱷᱟᱡ ᱫᱚ कितना धूप में जाएगी। ᱮᱭ, ᱪᱚᱞᱚ ᱵᱟᱹᱵᱩ᱾ ᱵᱟᱹᱠᱤᱱ ᱦᱤᱡᱩᱜ ᱠᱟᱱᱟ, ᱪᱚᱞᱚ᱾ ᱚᱱᱛᱮ ᱜᱮᱞᱮ ᱪᱟᱞᱟᱜ ᱠᱟᱱᱟ ᱱᱤᱛᱚᱜ ᱫᱚ ᱵᱟᱡᱟᱨ ᱥᱮᱫ᱾ ᱟᱨ ᱛᱷᱚᱲᱟ ᱵᱚᱦᱩᱛ ᱥᱚᱫᱟᱭ ᱞᱟᱹᱜᱤᱫ, ᱠᱤᱭᱩᱸᱠᱤ ᱵᱷᱟᱭᱟᱜ ᱜᱟᱯᱟ ᱠᱷᱚᱱ ᱵᱟᱯᱞᱟ ᱮᱦᱚᱵᱚᱜ ᱠᱟᱱᱟ, ᱜᱟᱯᱟ ᱫᱚ ᱠᱟᱱ ᱛᱟᱞᱮᱭᱟ ᱢᱟᱱᱰᱣᱟ᱾ ᱛᱚ ᱛᱷᱚᱲᱟ ᱵᱚᱦᱩᱛ ᱥᱚᱯᱤᱝ ᱨᱮᱭᱟᱜ ᱵᱟᱧᱪᱟᱣ ᱠᱟᱱᱟ, ᱚᱱᱟ ᱠᱚᱜᱮ ᱥᱚᱯᱤᱝ ᱦᱩᱭᱩᱜᱼᱟ᱾ ᱟᱨ ᱟᱯᱮ ᱡᱚᱛᱚ ᱤᱧ ᱨᱮᱱ ᱵᱷᱤᱣᱟᱨᱥ ᱱᱚᱣᱟ ᱵᱟᱯᱞᱟ ᱨᱮ ᱤᱱᱵᱷᱟᱭᱤᱴ ᱟᱞᱮ ᱥᱮᱫ ᱠᱷᱚᱡ ᱢᱮᱱᱟᱜᱼᱟ᱾ ᱛᱚ ᱧᱮᱞ ᱛᱟᱵᱚᱱ ᱯᱮ ᱵᱷᱤᱰᱤᱭᱳ ᱨᱮ, ᱟᱯᱰᱮᱴ ᱤᱧ ᱮᱢ ᱤᱫᱤᱭᱟ ᱪᱮᱫ ᱠᱚ ᱯᱨᱳᱜᱨᱟᱢ ᱦᱩᱭᱩᱜ ᱠᱟᱱᱟ ᱚᱱᱟ ᱨᱮᱭᱟᱜ᱾ ᱟᱨ ᱥᱮ ᱤᱱᱟᱹ ᱵᱟᱫ ᱦᱟᱸᱜ ᱛᱤᱦᱤᱧ ᱥᱮ ᱟᱨᱦᱚᱸ ᱢᱤᱫᱴᱮᱡ ᱤᱭᱟᱹ ᱡᱟᱭᱜᱟ ᱨᱮ ᱜᱨᱤᱦ ᱯᱨᱚᱵᱮᱥ ᱦᱩᱭᱱᱟ, ᱚᱸᱰᱮ ᱦᱚᱸ ᱪᱟᱞᱟᱜ ᱦᱩᱭᱩᱜᱼᱟ᱾ ᱛᱚ ᱡᱚᱞᱫᱤ ᱛᱮ ᱵᱟᱡᱟᱨ ᱠᱟᱛᱮ ᱞᱮ ᱦᱤᱡᱩᱜᱼᱟ᱾ ᱟᱨ ᱱᱤᱛᱚᱜ ᱤᱭᱟᱹ ᱚᱸᱰᱮ ᱦᱚᱸ ᱥᱮᱱᱚᱜ ᱦᱩᱭᱩᱜᱼᱟ᱾ ᱟᱨ ᱱᱩᱠᱤᱱ ᱫᱚ ᱵᱟᱹᱠᱤᱱ ᱪᱟᱞᱟᱜ ᱠᱟᱱ ᱛᱟᱞᱮᱭᱟ, ᱱᱩᱠᱤᱱ ᱫᱤᱫᱤ ᱫᱚ ᱵᱟᱝ᱾ ᱛᱩᱢ ᱫᱚ ᱟᱨᱟᱢ ᱠᱚᱨᱚ, ᱟᱹᱰᱤ ᱥᱤᱛᱩᱝ ᱠᱟᱱᱟ ᱛᱚ᱾ ᱦᱮᱡ ᱦᱩᱭ ᱠᱟᱱᱟ ᱯᱟᱨᱞᱟᱨ ᱛᱮ᱾ ᱛᱷᱚᱲᱟ ᱵᱚᱦᱩᱛ ᱩᱵ ᱤᱧ ᱤᱭᱟᱹ ᱦᱚᱪᱚᱭᱟ, ᱥᱯᱟ ᱦᱚᱪᱚᱭ ᱞᱟᱹᱜᱤᱫ, ᱠᱤᱭᱩᱸᱠᱤ ᱤᱧᱟᱹᱜ ᱩᱵ ᱱᱚᱛᱮᱱᱟᱜ ᱯᱩᱨᱟᱹ ᱠᱟᱹᱴᱤᱡ ᱠᱟᱹᱴᱤᱡ ᱡᱟᱱᱟᱢ ᱠᱟᱱᱟ, ᱛᱚ ᱛᱤᱸᱜᱩ ᱠᱚᱜ ᱠᱟᱱᱟ ᱱᱚᱝᱠᱟ᱾ ᱛᱚ ᱚᱱᱟᱜᱮ ᱡᱮᱢᱚᱱ ᱢᱚᱡᱽ ᱧᱚᱜ ᱧᱮᱞᱚᱜ ᱛᱤᱧ, ᱚᱱᱟ ᱵᱟᱠᱷᱨᱟ, ᱢᱚᱛᱞᱚᱵ ᱱᱤᱛᱚᱜ ᱢᱟ ᱢᱤᱫᱴᱮᱡ ᱜᱮ ᱵᱚᱭᱦᱟ ᱦᱩᱭᱱᱟᱭᱟ, ᱩᱱᱤᱭᱟᱜ ᱜᱮ ᱵᱟᱯᱞᱟ ᱛᱚ, ᱢᱩᱪᱟᱹᱫ ᱵᱟᱯᱞᱟ ᱱᱤᱭᱟᱹ ᱜᱮ᱾ ᱛᱚ ᱚᱱᱟ ᱛᱷᱚᱲᱟ ᱵᱚᱦᱩᱛ ᱟᱯᱱᱮ ᱟᱯ ᱠᱚ ᱢᱚᱡᱽ ᱧᱮᱞ ᱦᱚᱪᱚᱭ ᱞᱟᱹᱜᱤᱫ, ᱢᱚᱛᱞᱚᱵ ᱩᱵ ᱢᱚᱡᱽ ᱛᱟᱦᱮᱱ ᱠᱷᱟᱡ ᱥᱮ ᱯᱷᱮᱥ ᱠᱚ ᱴᱷᱤᱠ ᱧᱚᱜ ᱧᱮᱞᱚᱜᱼᱟ᱾ ᱛᱚ ᱚᱱᱟ ᱤᱭᱟᱹᱛᱮ᱾ ᱛᱮ᱾ ᱟᱨ ᱯᱷᱮᱥ ᱨᱮᱫᱚ ᱡᱟᱹᱥᱛᱤ ᱪᱮᱫ ᱦᱚᱸ ᱵᱟᱹᱧ ᱞᱟᱜᱟᱣᱟ, ᱯᱷᱮᱥ ᱨᱮᱭᱟᱜ ᱫᱚ ᱵᱟᱹᱧ ᱤᱭᱟᱹ ᱦᱚᱪᱚᱜᱼᱟ, ᱢᱮᱠᱟᱯ ᱦᱚᱪᱚᱜᱼᱟ᱾ ᱵᱟᱥ ᱮᱠᱮᱱ ᱤᱭᱟᱹ ᱜᱮ, ᱩᱵ ᱜᱤᱧ ᱥᱯᱟᱡᱤᱭᱮᱫ ᱛᱤᱧᱟᱹ᱾ ᱟᱨ ᱤᱱᱟᱹ ᱵᱟᱫ ᱦᱟᱸᱜ ᱪᱟᱞᱟᱜ ᱦᱩᱭᱩᱜᱼᱟ ᱦᱟᱸᱰᱮ ᱫᱤᱫᱤ ᱛᱟᱠᱚ ᱴᱷᱮᱱ ᱜᱨᱤᱦ ᱯᱨᱚᱵᱮᱥ ᱨᱮ᱾ ᱟᱨ ᱵᱟᱡᱟᱨ ᱨᱮ ᱩᱱᱟᱹᱜ ᱜᱚᱨᱚᱢ ᱟᱹᱭᱠᱟᱹᱜ ᱠᱟᱱᱟ ᱠᱤ ᱵᱷᱤᱰᱤᱭᱳ ᱦᱚᱸ ᱵᱟᱝ ᱵᱮᱱᱟᱣ ᱦᱩᱭ ᱞᱮᱱᱟ, ᱯᱟᱥᱤᱱᱟ ᱥᱮ ᱞᱟᱛᱯᱟᱛ, ᱱᱩᱠᱤᱱ ᱫᱚ ᱵᱟᱹᱠᱤᱱ ᱞᱟᱛᱯᱟᱛ ᱠᱟᱱᱟ, ᱩᱵ ᱠᱤᱱ ᱠᱟᱹᱯᱪᱤᱭᱮᱱᱟ ᱥᱮ, ᱟᱫᱚ ᱚᱱᱟ ᱧᱤᱫᱟᱹ ᱧᱮᱞᱮᱫ ᱛᱟᱭᱟ ᱱᱤᱛᱚᱜ ᱫᱚ, ᱦᱟᱹᱱᱤ ᱦᱚᱸ ᱩᱵ ᱜᱮ ᱡᱚᱴᱮᱫ ᱟᱠᱟᱫ ᱛᱟᱭᱟ᱾ ᱩᱱᱟᱹᱜ ᱜᱚᱨᱚᱢ ᱟᱹᱭᱠᱟᱹᱜ, ᱜᱚᱨᱚᱢ ᱫᱚ ᱵᱟᱝ, ᱩᱫᱽᱜᱟᱹᱨ ᱟᱹᱭᱠᱟᱹᱜ ᱠᱟᱱᱟ ᱮᱠᱫᱚᱢ, ᱵᱚᱞᱮ ᱩᱫᱽᱜᱟᱹᱨ ᱛᱮ ᱡᱷᱚᱵᱚᱡ ᱡᱷᱚᱵᱚᱡ ᱱᱚᱣᱟ ᱠᱚᱨᱮ ᱯᱩᱨᱟᱹ ᱩᱫᱽᱜᱟᱹᱨ ᱫᱟᱜ ᱡᱚᱨᱚᱜ ᱠᱟᱱᱟ᱾ ᱟᱨ ᱤᱱᱟᱹᱜ ᱞᱚᱞᱚ ᱨᱮᱞᱮ ᱵᱟᱯᱞᱟᱜ ᱠᱟᱱᱟ ᱦᱟᱸᱜ, ᱚᱠᱟ ᱫᱟᱭᱞᱮ ᱦᱩᱫᱤᱥ ᱛᱷᱟᱠᱟᱣ ᱠᱟᱱᱟ, ᱪᱮᱫ ᱦᱟᱞ ᱦᱩᱭᱩᱜᱼᱟ ᱦᱟᱸᱜ ᱵᱟᱵᱟ ᱨᱮ᱾ ᱵᱟᱯᱞᱟ ᱨᱮᱫᱚ ᱦᱟᱸᱜ ᱞᱮ ᱛᱷᱟᱠᱟᱣ ᱪᱟᱵᱟᱜᱼᱟ ᱦᱟᱸᱜ᱾ अरे, आम चोर आया है। ओ, तोड़ लिया? हाँ? हाँ। देखो, हाँ, हम लोग का देखो। हाँ। और पका है, और पका है। और पका है, ऐसा तोड़ेंगे आराम से। अभी मत तोड़ो इतना गर्मी में। शाम शाम में तोड़ेंगे। चलो, बैठो, बैठो। ये आम का क्या करें? नहीं तोड़ पाएंगे ना, ये क्या है? चलो, चलो। रखो। क्या बोली थी? क्या बोली थी? ᱢᱟ ᱟᱹᱪᱩᱨ ᱞᱮ ᱢᱟ ᱫᱟᱫᱟ, ᱫᱮᱡᱚᱜ, ᱟᱹᱰᱤ ᱜᱚᱨᱚᱢ ᱠᱟᱱᱟ᱾ हटो तुम लोग वहाँ से। ᱱᱤᱛᱚᱜ ᱫᱚᱞᱮ ᱢᱚᱦᱰᱟᱜ ᱠᱟᱱᱟ ᱚᱱᱟ ᱜᱨᱤᱦ ᱯᱨᱚᱵᱮᱥ ᱨᱮ ᱪᱟᱞᱟᱜ ᱞᱟᱹᱜᱤᱫ, ᱟᱨ ᱱᱩᱠᱩᱣᱟᱜ ᱠᱟᱣ ᱠᱟᱣ ᱫᱚ ᱚᱱᱠᱟ ᱜᱮ ᱵᱟᱝ ᱪᱟᱵᱟᱣ ᱠᱟᱱᱟ᱾ ᱪᱤᱠᱟᱹᱭᱮᱱᱟ? ᱩᱱᱟᱹᱜ ᱛᱟᱦᱮᱸ ᱦᱚᱪᱚᱣᱟᱱ, ᱩᱫᱽᱜᱟᱹᱨ ᱠᱟᱱᱟ, ᱚᱱᱟᱛᱮ ᱞᱚᱦᱚᱫ ᱮᱱ ᱛᱟᱢᱟ᱾ ᱚᱪᱚᱜ ᱢᱮ᱾ सूख जाएगा ना। हाँ, हाँ। ठीक है, बोलो और। ᱦᱳᱭ, ᱛᱟᱦᱞᱮ ᱩᱞ ᱵᱤᱞᱤ, ᱩᱞ ᱵᱤᱞᱤ ᱮᱦᱚᱵ ᱮᱱᱟ ᱟᱞᱮᱭᱟᱜ ᱦᱚᱸ᱾ हम तोड़े। बाबू तोड़ा है, बाबू। हम उनको डाल को नीचे किया और फिर से वो लकड़ी दिया, एक तो दोनों का कंट्रीब्यूशन है ना इसमें। चलो। ᱯᱩᱨᱟᱹ ᱫᱟᱜ ᱞᱟᱜᱟᱣ ᱠᱟᱱᱟ᱾ ᱱᱩᱠᱩ ᱠᱚ ᱚᱜᱚᱜ ᱠᱟᱱᱟ ᱚᱱᱟ ᱧᱮᱞᱛᱮ᱾ ᱦᱚᱭ ᱠᱟᱱᱟ, ᱫᱟᱜ ᱠᱟᱱᱟ᱾ ᱟᱹᱰᱤ ᱠᱷᱟᱛᱟᱨᱱᱟᱠ᱾ पूरा गाड़ी सब साफ हो गया। ᱟᱨ ᱵᱟᱹᱵᱩ ᱟᱨ ᱯᱟᱯᱟ ᱫᱚ ᱚᱱᱛᱮ ᱪᱟᱞᱟᱣ ᱠᱟᱱ ᱛᱟᱞᱮᱭᱟ, ᱤᱭᱟᱹᱛᱮ, ᱢᱤᱫᱴᱮᱡ ᱯᱮᱯᱟᱨ ᱠᱩᱞ ᱨᱮᱭᱟᱜ ᱛᱟᱦᱮᱸ ᱠᱟᱱᱟ, ᱚᱱᱟ ᱤᱭᱟᱹᱛᱮ᱾ ᱟᱫᱚ ᱦᱟᱹᱱᱤ ᱦᱮᱡ ᱮᱱᱟ, ᱦᱟᱹᱱᱤ ᱞᱚᱦᱚᱫ ᱞᱚᱦᱚᱫ, ᱞᱚᱦᱚᱫ ᱱᱟᱢ? ᱦᱮᱸ? ᱛᱷᱚᱲᱟ ᱛᱷᱚᱲᱟ ᱞᱚᱦᱚᱫ ᱠᱟᱱᱟ᱾ ᱟᱹᱰᱤ ᱠᱷᱟᱛᱟᱨᱱᱟᱠ ᱫᱟᱜ ᱦᱮᱡ ᱠᱟᱱᱟ᱾ ᱮᱨᱮ, ᱛᱳᱢᱟᱨ ᱨᱚᱥᱤ ᱛᱚ ᱜᱤᱨ ᱨᱟᱦᱟ, ᱯᱚᱠᱚᱲ ᱱᱟ ᱮᱠ ᱵᱟᱨ᱾ ᱫᱟᱜ ᱞᱟᱜᱟᱣ ᱠᱟᱫᱟ ᱱᱤᱛᱚᱜ ᱫᱚ ᱯᱩᱨᱟᱹ᱾ अब मजा आएगा, पानी गया ना अब। फिर गर्मी लगेगा। इस तरह वाला पानी से थोड़ी कुछ होता है। ᱰᱟᱵᱟᱜ ᱰᱟᱵᱩᱜ ᱞᱮ ᱢᱚᱰᱷᱟᱣ ᱠᱟᱱᱟ ᱠᱚᱭᱞᱟ ᱨᱳᱰ ᱛᱮ ᱫᱚ᱾ ᱰᱟᱵᱟᱜ ᱰᱩᱵᱩᱜ ᱫᱤᱱ ᱵᱟᱨ ᱵᱟᱨ। देखो, उधर तो बेरा ही है। क्या कर रहा है? क्या नहीं खत्म होगा? ᱛᱚ ᱱᱤᱛᱚᱜ ᱫᱚ ᱦᱮᱡ ᱦᱩᱭ ᱟᱠᱟᱱᱟ ᱱᱚᱰᱮ ᱱᱚᱠᱨᱤ ᱯᱨᱚᱵᱮᱥ ᱞᱟᱹᱜᱤᱫ᱾ ᱟᱨ ᱡᱚᱛᱚ ᱠᱚ ᱵᱤᱡᱤ ᱜᱮᱭᱟ, ᱱᱚᱰᱮ ᱫᱤᱫᱤ ᱚᱲᱟᱜ ᱠᱟᱱ ᱜᱮᱭᱟ ᱱᱚᱜᱼᱚᱭ᱾ ᱢᱟᱱᱚᱡᱽ᱾ ᱪᱮ ᱢᱟᱱᱚᱡᱽ, ᱞᱟᱸᱫᱟᱭ ᱠᱟᱱᱟ? ᱪᱮ ᱵᱤᱴᱤ ᱢᱮᱦᱫᱤ ᱠᱟᱱᱮ᱾ ᱚᱲᱟᱜ᱾ ᱫᱤᱫᱤᱭᱟᱜ ᱚᱲᱟᱜ ᱜᱮ ᱠᱟᱱᱟ ᱱᱚᱣᱟ ᱫᱚ᱾ ᱳᱭ ᱯᱟᱹᱦᱤᱞ ᱨᱮ ᱫᱟᱠᱟ ᱡᱚᱢ ᱦᱩᱭᱩᱜᱼᱟ, ᱯᱷᱤᱨ ᱤᱱᱟᱹ ᱵᱟᱫ ᱦᱟᱸᱜ ᱚᱲᱟᱜ ᱫᱚᱵᱚᱱ ᱧᱮᱞᱟ᱾ ᱞᱮ ᱥᱮᱴᱮᱨ ᱮᱱᱟ ᱱᱚᱜᱨᱤ ᱯᱨᱚᱵᱮᱥ ᱴᱷᱮᱱ ᱜᱮ᱾ ᱟᱨ ᱫᱮᱱ ᱱᱟᱥᱮᱱᱟᱜ᱾ ᱟᱨ ᱦᱮᱡ ᱥᱟᱶᱛᱮ ᱯᱟᱹᱦᱤᱞ ᱫᱟᱠᱟ ᱜᱮᱞᱮ ᱡᱚᱢᱮ ᱠᱟᱱᱟ, ᱯᱚᱨᱮ ᱵᱟᱫ ᱨᱮ ᱦᱟᱸᱜ ᱚᱲᱟᱜ ᱠᱚᱫᱚ ᱩᱫᱩᱜ ᱦᱩᱭᱩᱜᱼᱟ᱾ ᱦᱮᱡ ᱥᱟᱶᱛᱮ ᱫᱟᱠᱟ ᱞᱮ ᱡᱚᱢ ᱠᱟᱱᱟ᱾ अरे, जिमी तो गायब हो गया। ᱢᱟᱱᱚᱡᱽ, ᱛᱷᱚᱲᱟ ᱜᱟᱱ᱾ ᱟᱢ ᱫᱚᱢ ᱡᱚᱢ ᱠᱮᱫᱟ ᱟᱹᱣᱨᱤ? ᱟᱹᱣᱨᱤ᱾ ᱢᱟ ᱦᱤᱡᱩᱜ ᱢᱮ, ᱟᱵᱚ ᱡᱚᱢ ᱟᱵᱚ᱾ ᱦᱮᱸ? ᱫᱩᱲᱩᱵᱚᱜ ᱢᱮ᱾ ᱟᱨ ᱠᱚ ᱢᱮᱱᱫᱟ ᱢᱟᱫᱷᱮ ᱫᱟᱹᱦᱤ᱾ ᱟᱭᱢᱟ ᱰᱷᱮᱨ ᱫᱚ ᱵᱟᱹᱧ ᱤᱫᱤ ᱠᱟᱫᱟ᱾ ᱢᱟᱱᱚᱡᱽ ᱫᱚ ᱫᱟᱠᱟ ᱡᱚᱢ ᱠᱟᱛᱮ ᱜᱟᱰᱟ ᱨᱮ ᱫᱩᱲᱩᱵ ᱱᱟ᱾ ᱜᱟᱹᱰᱤ ᱜᱟᱰᱟ ᱰᱷᱤᱯ ᱨᱮᱠᱤᱱ ᱚᱲᱟᱜ ᱠᱟᱱᱟ ᱫᱤᱫᱤ ᱛᱟᱹᱠᱤᱱ ᱜᱟᱰᱟ᱾ ᱟᱨ ᱦᱟᱱᱮ ᱚᱲᱟᱜ᱾ ᱟᱨ ᱚᱲᱟᱜ ᱵᱷᱤᱛᱨᱤ ᱥᱮᱫ ᱢᱟ ᱩᱱᱟᱹᱜ ᱜᱚᱨᱚᱢ ᱠᱟᱱᱟ, ᱪᱮᱫ ᱵᱚᱞᱮ ᱦᱟᱭᱨᱮ ᱦᱟᱭᱨᱮ ᱵᱮᱦᱚᱥᱚᱜ ᱞᱮᱠᱟ ᱟᱹᱭᱠᱟᱹᱜ ᱠᱟᱱᱟ᱾ ᱫᱟᱜ ᱠᱮᱫ ᱛᱮ ᱟᱨᱦᱚᱸ ᱵᱟᱯᱷᱟᱜ ᱞᱮᱠᱟ᱾ ᱟᱨ ᱱᱚᱛᱮ ᱫᱚ ᱟᱹᱰᱤ ᱢᱚᱡᱽ ᱦᱚᱭᱮᱫ ᱠᱟᱱᱟ᱾ अरे देखो, वो लोग क्या क्या कर रहे हैं नदी में। ᱟᱨ ᱱᱤᱭᱟᱹ ᱜᱟᱰᱟ ᱨᱮᱜᱮ ᱤᱧ ᱰᱟᱹᱵᱽᱨᱟᱹ ᱠᱟᱛᱮ ᱤᱧ ᱦᱟᱨᱟᱭᱮᱱᱟ᱾ ᱦᱟᱨᱟᱭᱮᱱᱟ ᱪᱮᱫ ᱢᱚᱛᱞᱚᱵ, 4 ᱵᱚᱪᱷᱚᱨ ᱱᱤᱭᱟᱹ ᱜᱟᱰᱟ ᱨᱮᱧ ᱰᱟᱹᱵᱽᱨᱟᱹᱭᱮᱱᱟ ᱯᱟᱯᱟ᱾ 4 ᱵᱚᱪᱷᱚᱨ ᱱᱤᱭᱟᱹ ᱜᱟᱰᱟ ᱨᱮ ᱰᱟᱹᱵᱽᱨᱟᱹ ᱠᱟᱛᱮ ᱤᱧ ᱦᱟᱨᱟᱭᱮᱱᱟ᱾ ᱥᱠᱩᱞ ᱠᱷᱚᱱ ᱱᱚᱸᱰᱮ ᱜᱮ ᱰᱟᱹᱵᱽᱨᱟᱹ ᱠᱚ ᱟᱹᱜᱩᱭᱮᱫ ᱞᱮ ᱛᱟᱦᱮᱱᱟ᱾ ᱟᱞᱮ ᱚᱲᱟᱜ ᱟᱹᱰᱤ ᱜᱟᱰᱟ ᱰᱷᱤᱯ ᱨᱮ᱾ ᱱᱮᱛᱟᱨ ᱫᱚ ᱵᱟᱲ ᱵᱟᱝ ᱦᱤᱡᱩᱜ ᱠᱟᱱ ᱛᱮ ᱵᱟᱠᱷᱟᱡ ᱵᱟᱝ, ᱵᱟᱠᱷᱟᱡ ᱫᱚ, ᱦᱮᱸ, ᱚᱱᱟ ᱜᱟᱰᱟ ᱰᱷᱤᱯ ᱨᱮ᱾ ऐ, तुम दिन भर फोन देखते रहता है। तुम लोग कहाँ जा रही हो? कहीं नहीं, ड्राइवर तो है ही नहीं। ᱚᱴᱳ ᱨᱮᱠᱚ ᱫᱮᱡ ᱠᱟᱱᱟ, ᱱᱚᱸᱰᱮ ᱠᱚ ᱛᱤᱸᱜᱩ ᱠᱟᱫᱟ ᱚᱱᱟᱨᱮ᱾ ओके, गिफ्ट दे के आते हैं। ᱟᱹᱰᱤ ᱵᱤᱡᱤ ᱫᱤᱫᱤ ᱦᱚᱸ, ᱛᱚ ᱡᱟᱹᱥᱛᱤ ᱫᱚ ᱚᱲᱟᱜ ᱫᱚ ᱪᱮᱫ ᱮᱢ ᱧᱮᱞᱟ, ᱯᱩᱨᱟᱹ ᱦᱚᱲ ᱦᱮᱱᱟᱜ ᱠᱚᱣᱟ᱾ ᱛᱚ ᱱᱤᱛᱚᱜ ᱫᱚ ᱜᱤᱯᱷᱴ ᱠᱚ ᱮᱢᱚᱜ ᱦᱩᱭᱩᱜᱼᱟ, ᱨᱩᱣᱟᱹᱲ ᱦᱩᱭᱩᱜᱼᱟ᱾ ᱱᱩᱭᱴᱟᱜ ᱫᱚ ᱛᱮᱧᱟᱝ ᱫᱚ, ᱱᱩᱭ ᱛᱮᱧᱟᱝ᱾ ᱟᱢᱟᱜ ᱚᱲᱟᱜ ᱛᱮᱧᱟᱝ ᱤᱧ ᱩᱫᱩᱜ ᱮᱫᱟ ᱵᱟᱝ? ᱚᱸᱰᱮ ᱢᱤᱫᱴᱮᱡ ᱨᱩᱢ ᱦᱮᱱᱟᱜᱼᱟ, ᱨᱩᱢ ᱨᱮ ᱦᱚᱲ ᱦᱮᱱᱟᱜ ᱠᱚᱣᱟ, ᱚᱱᱟᱛᱮ ᱚᱱᱛᱮ ᱫᱚ ᱵᱟᱹᱧ ᱩᱫᱩᱜᱟ᱾ ᱚᱸᱰᱮ ᱦᱚᱞ ᱪᱮᱫ? ᱟᱨ ᱱᱩᱠᱤᱱ ᱫᱚᱠᱤᱱ ᱠᱟᱹᱢᱤᱭᱮᱫ ᱠᱟᱱᱟ᱾ ᱚᱸᱰᱮ ᱠᱤᱪᱮᱱ, ᱚᱱᱛᱮ ᱨᱮ ᱟᱨ ᱢᱤᱫᱴᱮᱡ ᱨᱩᱢ ᱦᱮᱱᱟᱜᱼᱟ, ᱟᱨ ᱱᱚᱛᱮ ᱫᱚ ᱠᱟᱱᱟ ᱤᱭᱟᱹ ᱪᱟᱯᱟ ᱠᱚᱞ ᱠᱚ, ᱥᱴᱳᱨ ᱨᱩᱢ ᱠᱚ᱾ ᱚᱠᱟᱭᱮᱱᱟ ᱢᱟᱥᱤ? ᱛᱮᱧᱟᱝ ᱛᱟᱹᱠᱤᱱ ᱜᱤᱯᱷᱴ ᱤᱧ ᱮᱢᱟᱣ ᱠᱟᱜ ᱠᱤᱱᱟ, ᱟᱫᱚᱧ ᱯᱷᱳᱴᱳ ᱠᱤᱱ ᱞᱟᱹᱜᱤᱫ᱾ ᱟᱫᱚ ᱨᱮᱰᱤ ᱠᱟᱱᱟ ᱠᱤᱱ ᱱᱚᱝᱠᱟ ᱞᱟᱹᱜᱤᱫ᱾ ᱦᱳᱭ, ᱢᱟ, ᱛᱤᱸᱜᱩ ᱵᱮᱱ᱾ ᱦᱟᱱᱛᱮ ᱠᱷᱚᱡ ᱞᱟᱭᱤᱴ ᱦᱤᱡᱩᱜ ᱠᱟᱱᱟ᱾